ᱡᱚᱦᱟᱨ, ᱤᱧ ᱯᱟᱨᱜᱟᱱᱟ ᱢᱟᱨᱰᱤ᱾ ᱛᱮᱦᱮᱧ ᱵᱷᱟᱥᱟ ᱵᱤᱜᱽᱜᱟᱱ ᱨᱮᱭᱟᱜ ᱴᱚᱯᱤᱠᱥ ᱪᱮ ᱵᱷᱟᱥᱟ ᱯᱚᱨᱤᱵᱟᱨ ᱵᱚ ᱯᱟᱲᱦᱟᱜᱼᱟ᱾ ᱟᱫᱚ ᱚᱱᱟ ᱨᱮᱦᱚᱸ ᱟᱹᱰᱤᱜᱟᱱ ᱪᱮᱫᱚᱜ ᱨᱮᱭᱟᱜ ᱞᱟᱹᱠᱛᱤ ᱢᱮᱱᱟᱜᱼᱟ᱾ ᱟᱫᱚ ᱚᱱᱟ ᱤᱫᱤᱛᱮ ᱴᱚᱯᱤᱠᱥ ᱢᱮᱱᱛᱮᱧ ᱱᱳᱴ ᱟᱠᱟᱫᱼᱟ᱾ ᱟᱫᱚ ᱚᱱᱟᱜᱮ ᱛᱮᱦᱮᱧ ᱴᱚᱯᱤᱠᱥ ᱤᱧ ᱞᱟᱹᱭ ᱟᱵᱚᱱ ᱠᱟᱱᱟ᱾ ᱵᱟᱲᱟᱭ ᱡᱚᱝ ᱠᱟᱛᱷᱟ, ᱚᱱᱟ ᱫᱚ ᱦᱟᱸᱜ ᱵᱟᱲᱟᱭ ᱞᱟᱹᱠᱛᱤ ᱠᱟᱱᱟ᱾ ᱱᱚᱜᱼᱚ ᱱᱚᱰᱮ ᱠᱷᱚᱱ ᱦᱟᱸᱜ ᱯᱟᱹᱨᱥᱤ ᱜᱷᱟᱨᱚᱸᱡᱽ ᱨᱮᱭᱟᱜ ᱠᱟᱛᱷᱟ ᱫᱚ ᱦᱟᱸᱜ ᱞᱟᱹᱭᱚᱜᱚᱜᱼᱟ᱾ ᱟᱫᱚ ᱱᱚᱜᱼᱚᱭ ᱫᱷᱟᱹᱨᱛᱤ ᱨᱮᱭᱟᱜ ᱯᱟᱹᱨᱥᱤ ᱠᱚ ᱚᱱᱟ ᱵᱚᱱ ᱵᱟᱲᱟᱭᱟ, ᱜᱷᱟᱨᱚᱸᱡᱽ ᱦᱟᱹᱴᱤᱧ, ᱯᱟᱹᱨᱥᱤ ᱠᱷᱩᱸᱴ, ᱤᱱᱟᱹ ᱯᱚᱨᱮ ᱯᱟᱹᱨᱥᱤ ᱜᱷᱟᱨᱚᱸᱡᱽ ᱨᱮᱭᱟᱜ ᱠᱟᱛᱷᱟ ᱵᱚᱱ ᱵᱟᱲᱟᱭᱟ᱾ ᱟᱫᱚ ᱯᱟᱹᱨᱥᱤ ᱜᱷᱟᱨᱚᱸᱡᱽ ᱫᱚ ᱚᱠᱚᱭ ᱠᱚᱫᱚ ᱯᱮ ᱵᱷᱟᱜᱽ ᱨᱮ, ᱚᱠᱚᱭ ᱜᱟᱹᱠᱷᱩᱲᱟᱱ ᱜᱚᱢᱠᱮ ᱫᱚ ᱯᱮ ᱵᱷᱟᱜᱽ ᱨᱮᱠᱚ ᱦᱟᱹᱴᱤᱧ ᱟᱠᱟᱫᱼᱟ, ᱚᱠᱚᱭ ᱫᱚ ᱯᱩᱱ ᱵᱷᱟᱜᱽ ᱨᱮ, ᱚᱠᱚᱭ ᱫᱚ ᱢᱚᱬᱮ ᱵᱷᱟᱜᱽ ᱨᱮ᱾ ᱢᱮᱱᱠᱷᱟᱱ ᱡᱟᱦᱟᱸ ᱯᱟᱹᱨᱥᱤ ᱥᱟᱬᱮᱥ ᱯᱚᱛᱚᱵ ᱢᱮᱱᱟᱜᱼᱟ, ᱡᱟᱦᱟᱸ ᱫᱚ ᱰᱟᱠᱛᱟᱨ ᱠᱮ.ᱥᱤ. ᱴᱩᱰᱩ, ᱰᱟᱠᱛᱟᱨ ᱠᱨᱤᱥᱱᱚ ᱪᱚᱱᱫᱨᱚ ᱴᱩᱰᱩᱭ ᱚᱞ ᱟᱠᱟᱫᱼᱟ, ᱮᱱᱠᱷᱟᱱ ᱩᱱᱤ ᱫᱚ 13 ᱜᱚᱴᱟᱝ ᱨᱮ ᱦᱟᱹᱴᱤᱧ ᱟᱠᱟᱫᱼᱟᱭ᱾ ᱡᱮᱢᱚᱱ ᱦᱩᱭᱱᱟ, ᱯᱟᱹᱨᱥᱤ ᱜᱷᱟᱨᱚᱸᱡᱽ ᱨᱮ ᱦᱟᱹᱴᱤᱧ ᱦᱩᱭᱱᱟ, ᱵᱷᱟᱨᱚᱛᱤᱭᱚ ᱯᱟᱹᱨᱥᱤ ᱜᱷᱟᱨᱚᱸᱡᱽ, ᱫᱨᱟᱵᱤᱲ ᱯᱟᱹᱨᱥᱤ ᱜᱷᱟᱨᱚᱸᱡᱽ, ᱪᱤᱱᱤ ᱯᱟᱹᱨᱥᱤ ᱜᱷᱟᱨᱚᱸᱡᱽ, ᱥᱮᱢᱮᱴᱤᱠ ᱭᱟ ᱦᱮᱢᱮᱥᱴᱤᱠ ᱯᱟᱹᱨᱥᱤ ᱜᱷᱟᱨᱚᱸᱡᱽ, ᱤᱭᱩᱨᱟᱞ ᱟᱞᱴᱟᱭᱤᱰ ᱯᱚᱨᱤᱵᱟᱨ, ᱯᱚᱨᱤᱵᱟᱨ ᱤᱧ ᱢᱮᱱᱮᱜᱼᱟ, ᱱᱚᱣᱟ ᱦᱟᱸᱜ ᱤᱭᱟᱹ ᱜᱮ ᱯᱟᱹᱨᱥᱤ ᱜᱷᱟᱨᱚᱸᱡᱽ ᱵᱚ ᱢᱮᱱᱟ᱾ ᱯᱟᱹᱨᱥᱤ ᱜᱷᱟᱨᱚᱸᱡᱽ, ᱦᱮᱸ ᱪᱮ, ᱯᱚᱨᱤᱵᱟᱨ ᱫᱚ ᱯᱚᱨᱤᱵᱟᱨ ᱜᱮ, ᱯᱟᱹᱨᱥᱤ ᱜᱷᱟᱨᱚᱸᱡᱽ᱾ ᱤᱱᱟᱹ ᱛᱟᱭᱚᱢ ᱵᱚᱱ ᱧᱮᱞᱟ ᱠᱟᱠᱮᱠᱟᱥ ᱯᱟᱹᱨᱥᱤ ᱜᱷᱟᱨᱚᱸᱡᱽ, ᱡᱟᱯᱟᱱᱤ ᱠᱳᱨᱤᱭᱟᱭ ᱯᱟᱹᱨᱥᱤ ᱜᱷᱟᱨᱚᱸᱡᱽ, ᱢᱚᱞᱚᱭ ᱯᱚᱞᱤᱱᱮᱥᱤᱭᱟᱱ ᱯᱟᱹᱨᱥᱤ ᱜᱷᱟᱨᱚᱸᱡᱽ, ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ, ᱵᱩᱥᱢᱮᱱ ᱯᱟᱹᱨᱥᱤ ᱜᱷᱟᱨᱚᱸᱡᱽ, ᱵᱟᱱᱴᱩ ᱯᱟᱹᱨᱥᱤ ᱜᱷᱟᱨᱚᱸᱡᱽ, ᱥᱩᱰᱟᱱ ᱯᱟᱹᱨᱥᱤ ᱜᱷᱟᱨᱚᱸᱡᱽ ᱟᱨ ᱟᱢᱮᱨᱤᱠᱟ ᱯᱟᱹᱨᱥᱤ ᱜᱷᱟᱨᱚᱸᱡᱽ᱾ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ᱾ ᱟᱨ ᱦᱟᱸᱜ ᱱᱤᱛᱚᱜ ᱫᱚ ᱢᱤᱢᱤᱫᱴᱟᱝ ᱢᱤᱢᱤᱫᱴᱟᱝ ᱠᱟᱛᱮ ᱦᱟᱸᱜ ᱤᱧ ᱞᱟᱹᱭ ᱟᱵᱚᱱᱟ ᱦᱟᱸᱜ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱚᱠᱚᱭ ᱠᱚ ᱵᱟᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱢᱟ᱾ ᱴᱷᱤᱠ ᱜᱮᱭᱟ, ᱛᱮᱦᱮᱧ ᱫᱚ ᱤᱱᱠᱟᱹ ᱜᱮ᱾ ᱤᱧ ᱜᱮ ᱯᱟᱨᱜᱟᱱᱟ ᱢᱟᱨᱰᱤ᱾